ᱦᱮᱞᱳ ᱜᱟᱛᱮ ᱠᱚ, ᱜᱩᱰ ᱢᱚᱨᱱᱤᱝ᱾ ᱛᱚ ᱫᱩᱞᱟᱹᱲᱤᱭᱟᱹ ᱠᱚ, ᱢᱮ ᱟᱹᱣᱨᱤ ᱪᱮᱴᱷᱟ ᱠᱷᱚᱱ ᱥᱮᱛᱟᱜ ᱥᱮᱛᱟᱜ ᱫᱟᱞ ᱵᱮᱨᱮᱫ ᱠᱤᱫᱤᱧᱟ ᱠᱚ᱾ ᱡᱮᱥᱤᱧ ᱵᱮᱨᱮᱫ ᱮᱱᱟ, ᱵᱮᱨᱮᱫ ᱥᱟᱶᱛᱮ ᱢᱤᱫᱴᱮᱡ ᱠᱟᱹᱢᱤ ᱠᱚ ᱵᱟᱛᱞᱟᱣ ᱟᱹᱫᱤᱧᱟ ᱠᱚ᱾ ᱛᱚ ᱫᱩᱞᱟᱹᱲᱤᱭᱟᱹ ᱠᱚ, ᱡᱚᱵ ᱛᱟᱠ ᱡᱤᱣᱮᱫ ᱵᱚ ᱛᱟᱦᱮᱱᱟ, ᱛᱟᱵ ᱛᱟᱠ ᱠᱟᱹᱢᱤ ᱠᱚᱢᱟ ᱦᱩᱭᱩᱜ ᱛᱮᱜᱮ ᱛᱟᱦᱮᱱ᱾ ᱚᱱᱟ ᱠᱷᱚᱱ ᱞᱟᱦᱟ ᱨᱮ ᱛᱷᱚᱲᱟ ᱠᱟᱹᱴᱤᱡ ᱴᱟᱺᱰᱤ ᱥᱮᱫ ᱪᱟᱞᱟᱜ ᱦᱩᱭᱩᱜ ᱠᱟᱱᱟ, ᱪᱮᱫᱟᱜ ᱥᱮ ᱟᱯᱱᱟᱨᱟᱜ ᱠᱟᱹᱢᱤ ᱦᱚᱸ ᱵᱟᱭ ᱦᱤᱲᱤᱧ ᱫᱚᱨᱠᱟᱨ᱾ ᱛᱚ ᱡᱮᱥᱮᱧ ᱦᱮᱡ ᱮᱱᱟ ᱴᱟᱺᱰᱤ ᱥᱮᱫ ᱠᱷᱚᱱ, ᱛᱮᱥᱮ ᱢᱤᱫᱴᱮᱡ ᱥᱟᱹᱭᱞᱟᱹ ᱵᱟ ᱦᱚᱲᱤᱧ ᱧᱮᱞᱮ ᱠᱟᱱᱟ, ᱡᱟ ᱵᱚᱞᱮ ᱰᱟᱝᱨᱟ ᱛᱚᱞ ᱩᱞᱴᱟᱹᱣ ᱠᱟᱫᱮᱭᱟ, ᱪᱮᱫᱟᱜ ᱥᱮ ᱰᱟᱝᱨᱟᱣᱟᱜ ᱤᱞᱟᱡᱽ ᱪᱟᱹᱞᱩᱜᱼᱟ, ᱚᱱᱟ ᱠᱷᱟᱹᱛᱤᱨ ᱛᱮ ᱛᱚᱞ ᱠᱟᱛᱮ ᱩᱞᱴᱟᱹᱣ ᱠᱟᱫᱮᱭᱟᱭ᱾ ᱛᱚ ᱧᱮᱞ ᱫᱟᱲᱮᱭᱟᱜ ᱯᱮ, ᱫᱟᱣᱟᱭ ᱠᱮ ᱨᱩᱯ ᱨᱮ ᱜᱩᱞ ᱯᱮᱠᱮᱴ ᱮ ᱤᱥᱛᱮᱢᱟᱞ ᱫᱟᱭ, ᱪᱮᱫᱟᱜ ᱥᱮ ᱱᱚᱣᱟ ᱜᱩᱞ ᱦᱚᱸ ᱢᱤᱫᱴᱮᱡ ᱟᱹᱰᱤ ᱢᱟᱨᱟᱝ ᱨᱟᱱ ᱠᱟᱱ ᱜᱮᱭᱟ ᱰᱟᱝᱨᱟ ᱠᱚ ᱞᱟᱹᱜᱤᱫ ᱫᱚ, ᱚᱱᱟ ᱥᱟᱶ ᱥᱟᱶᱛᱮ ᱟᱵᱚ ᱞᱟᱹᱜᱤᱫ ᱦᱚᱸ, ᱪᱮᱫᱟᱜ ᱥᱮ ᱟᱭᱢᱟ ᱜᱟᱱ ᱦᱚᱲ ᱯᱮ ᱧᱮᱞ ᱠᱟᱜ ᱠᱚᱣᱟ ᱜᱩᱞ ᱵᱟᱝᱠᱷᱟᱡ ᱠᱷᱟᱭᱱᱤ ᱥᱮᱛᱟᱜ ᱨᱮ ᱵᱟᱠᱚ ᱡᱚᱢ ᱞᱮᱠᱷᱟᱡ ᱵᱟᱹᱭᱦᱟᱹᱲ ᱥᱮᱫ ᱵᱟᱠᱚ ᱪᱟᱞᱟᱜᱼᱟ᱾ ᱛᱚ ᱯᱷᱤᱞᱦᱟᱞ ᱛᱚ ᱱᱤᱛᱚᱜ ᱰᱟᱝᱨᱟ ᱤᱞᱟᱡᱽ ᱪᱟᱹᱞᱩᱜ ᱠᱟᱱᱟ, ᱧᱮᱞ ᱫᱟᱲᱮᱭᱟᱜ ᱯᱮ ᱯᱩᱨᱟᱹ ᱠᱟᱴᱟ ᱠᱚ ᱮᱠᱫᱚᱢ ᱯᱩᱨᱟᱹ ᱥᱟᱯᱷᱟ ᱦᱩᱭᱩᱜ ᱠᱟᱱᱟ, ᱪᱮᱫᱟᱜ ᱥᱮ ᱰᱟᱝᱨᱟ ᱵᱟᱨ ᱯᱮ ᱫᱤᱱ ᱠᱷᱚᱱ ᱮᱠᱫᱚᱢ ᱛᱟᱲᱟᱢ ᱵᱟᱭ ᱫᱟᱲᱮᱭᱟᱜ ᱠᱟᱱ ᱛᱟᱦᱮᱱᱟ ᱠᱩᱨᱟᱹ ᱪᱚᱞᱛᱤ ᱛᱮ᱾ ᱛᱚ ᱯᱷᱟᱭᱱᱟᱞᱤ ᱥᱟᱯᱷᱟ ᱵᱟᱲᱟ ᱦᱩᱭᱱᱟ, ᱧᱮᱞ ᱫᱟᱲᱮᱭᱟᱜ ᱯᱮ ᱰᱟᱝᱨᱟ ᱱᱤᱛᱚᱜ ᱛᱟᱲᱟᱢ ᱫᱟᱲᱮᱭᱟᱜ ᱠᱟᱱ ᱜᱮᱭᱟᱭ᱾ ᱛᱚ ᱜᱟᱛᱮ ᱠᱚ, ᱢᱤᱫᱴᱮᱡ ᱠᱟᱹᱢᱤ ᱫᱚ ᱦᱩᱭᱱᱟ, ᱟᱫᱚ ᱱᱤᱛᱚᱜ ᱟᱰᱰᱟ ᱥᱮᱫ ᱪᱟᱞᱟᱜ ᱦᱩᱭᱩᱜ ᱠᱟᱱᱟ, ᱪᱮᱫᱟᱜ ᱥᱮ ᱫᱤᱱ ᱠᱟ ᱨᱩᱴᱤᱱ ᱠᱟᱱ ᱛᱤᱧᱟ, ᱢᱤᱫ ᱫᱚᱢ ᱟᱰᱰᱟ ᱵᱟᱹᱧ ᱪᱟᱞᱟᱣ ᱞᱮᱱᱠᱷᱟᱱ ᱵᱷᱟᱞᱮ ᱵᱟᱹᱧ ᱵᱩᱡᱷᱟᱹᱣᱟ᱾ ᱛᱚ ᱚᱱᱟ ᱠᱷᱟᱹᱛᱤᱨ ᱛᱮ ᱟᱰᱰᱟ ᱪᱟᱞᱟᱜ ᱦᱩᱭᱩᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱵᱟᱲᱮ ᱵᱩᱴᱟᱹ, ᱵᱟᱲᱮ ᱵᱩᱴᱟᱹ ᱞᱟᱛᱟᱨ ᱨᱮ ᱠᱟᱹᱴᱤᱡ ᱞᱚᱸᱰᱟ ᱠᱚ ᱫᱩᱲᱩᱵ ᱠᱟᱱᱟ, ᱪᱮᱫᱟᱜ ᱥᱮ ᱱᱩᱠᱩ ᱨᱮᱭᱟᱲᱮᱫ ᱠᱚᱣᱟ, ᱚᱱᱟ ᱠᱷᱟᱹᱛᱤᱨ ᱛᱮᱠᱚ ᱡᱩᱨᱩᱜ ᱠᱟᱱᱟ᱾ ᱩᱱᱠᱩ ᱥᱟᱶ ᱥᱟᱶᱛᱮ ᱤᱧ ᱦᱚᱸ ᱫᱩᱞᱟᱹᱲᱤᱭᱟᱹ ᱠᱚᱧ ᱡᱩᱨᱩᱜ ᱠᱟᱱᱟ, ᱪᱮᱫᱟᱜ ᱥᱮ ᱤᱧ ᱦᱚᱸ ᱨᱮᱭᱟᱲᱤᱧ ᱠᱟᱱ ᱜᱮᱭᱟ᱾ ᱛᱷᱚᱲᱟ ᱠᱟᱹᱴᱤᱡ ᱡᱩᱨᱩᱜ ᱠᱮ ᱵᱟᱫ ᱚᱲᱟᱜ ᱛᱮ ᱥᱮᱱ ᱠᱟᱛᱮ ᱰᱟᱝᱨᱟ ᱠᱚᱧ ᱟᱲᱟᱜ ᱠᱮᱫ ᱠᱚᱣᱟ, ᱚᱱᱟ ᱛᱟᱨᱯᱚᱨᱮ ᱯᱷᱟᱞ ᱛᱤᱧ ᱢᱮᱥᱟᱞ ᱠᱟᱜ ᱠᱚᱣᱟ᱾ ᱢᱮᱥᱟᱞ ᱠᱟᱛᱮ ᱚᱲᱟᱜ ᱛᱮᱦᱚᱸ ᱪᱟᱞᱟᱣ ᱦᱩᱭᱩᱜ ᱠᱟᱱᱟ, ᱪᱮᱫᱟᱜ ᱥᱮ ᱦᱩᱲᱩ ᱛᱚᱞ ᱦᱚᱸ ᱪᱟᱞᱟᱣ ᱦᱩᱭᱩᱜᱼᱟ᱾ ᱛᱚ ᱫᱩᱞᱟᱹᱲᱤᱭᱟᱹ ᱠᱚ, ᱚᱲᱟᱜ ᱛᱮ ᱥᱮᱱ ᱠᱟᱛᱮ ᱡᱚᱞᱫᱤ ᱛᱮ ᱠᱷᱮᱛ ᱪᱟᱞᱟᱣ ᱦᱩᱭᱱᱟ᱾ ᱛᱚ ᱧᱮᱞ ᱫᱟᱲᱮᱭᱟᱜ ᱯᱮ ᱪᱮᱫ ᱞᱮᱠᱟ ᱦᱩᱲᱩ ᱛᱚᱞ ᱦᱩᱭᱩᱜ ᱠᱟᱱᱟ᱾ ᱛᱚ ᱫᱩᱞᱟᱹᱲᱤᱭᱟᱹ ᱠᱚ, ᱱᱮᱠᱥᱴ ᱯᱟᱨᱴ ᱧᱮᱞ ᱞᱟᱹᱜᱤᱫ ᱠᱚᱢᱮᱱᱴ ᱛᱟᱵᱚᱱ ᱯᱮ, ᱚᱱᱟ ᱥᱟᱶᱛᱮ ᱥᱟᱵᱥᱠᱨᱟᱭᱤᱵ ᱛᱟᱵᱚᱱ ᱯᱮ᱾ ᱡᱚᱦᱟᱨ᱾